ᱠᱟᱛᱮ ᱜᱮ ᱵᱚᱞᱮ ᱢᱚᱡᱽ ᱫᱚ ᱟᱹᱭᱠᱟᱹᱜᱼᱟ ᱨᱟᱱᱚᱜ ᱞᱟᱹᱜᱤᱫ ᱫᱚ᱾ हाँ, हाँ, प्यार, देखो, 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 समझती है। वाह, क्या बात है, my cute baby. ᱧᱮᱞᱮ ᱯᱮ ᱜᱟᱛᱮ ᱠᱚ, ᱵᱤᱴᱤ ᱦᱚᱸᱭ ᱡᱚᱢ ᱫᱟ᱾ ᱨᱮᱸᱜᱮᱡ ᱠᱟᱫᱮᱭᱟ᱾ ᱥᱮᱛᱟᱜ ᱨᱮ ᱵᱮᱨᱮᱫ ᱠᱟᱛᱮ ᱵᱤᱴᱤ ᱵᱟᱭ ᱛᱷᱤᱨᱚᱜ ᱠᱟᱱᱟ ᱜᱟᱛᱮ ᱠᱚ, ᱟᱫᱚ ᱢᱟ ᱱᱚᱰᱮ ᱫᱩᱲᱩᱵ ᱠᱟᱭ ᱪᱚᱴ ᱨᱮ, ᱟᱨ ᱚᱱᱟ ᱵᱤᱥᱠᱤᱴ ᱠᱚᱧ ᱮᱢ ᱠᱟᱫᱮ ᱨᱮᱫᱚ ᱵᱟᱭ ᱡᱚᱢ ᱫᱟ᱾ ᱮ ᱵᱤᱴᱤ, ᱤᱫᱷᱟᱨ ᱟᱞᱚᱢ ᱩᱭᱩᱝᱟ, ᱞᱚ᱾ ᱚᱱᱮ ᱤᱧ ᱥᱟᱵᱮᱧ ᱠᱟᱱᱟ, ᱵᱟᱭ ᱫᱚᱦᱚᱜᱼᱟ ᱵᱚᱞᱮ᱾ ᱟᱨ ᱪᱤᱠᱟᱛᱮᱧ ᱤᱭᱟᱹᱭᱟ, ᱠᱟᱹᱢᱤᱭᱟ ᱵᱚᱞᱮ᱾ ᱮᱠᱫᱚᱢ ᱥᱮᱛᱟᱜ ᱨᱮ ᱵᱟᱭ ᱫᱚᱦᱚᱜᱼᱟ ᱜᱟᱛᱮ ᱠᱚ, ᱮᱠᱫᱚᱢ ᱵᱟᱭ ᱫᱚᱦᱚᱜᱼᱟ᱾ ᱧᱮᱞᱮ ᱠᱟᱱᱟ ᱯᱮ, ᱮᱠᱫᱚᱢ ᱵᱟᱭ ᱫᱚᱦᱚᱜᱼᱟ᱾ ᱟᱫᱚ ᱥᱮᱛᱟᱜ ᱠᱷᱚᱡ ᱮᱨ ᱵᱟᱹᱵᱩ ᱠᱚ ᱨᱮᱸᱜᱮᱡᱮᱭᱟ, ᱟᱨ ᱪᱤᱠᱟᱛᱮᱢ ᱤᱥᱤᱱᱟ ᱵᱟᱥᱟᱝᱟ? ᱟᱨ ᱢᱟᱱ ᱞᱚ ᱥᱠᱩᱞ ᱨᱮᱧ ᱵᱷᱚᱨᱛᱤ ᱠᱟᱭ ᱞᱟᱹᱜᱤᱫ, ᱟᱨ ᱢᱟᱱ ᱞᱚ ᱱᱮᱜᱼᱮ ᱱᱮᱜᱼᱮᱧ ᱢᱮᱛᱟᱹᱧ ᱛᱟᱦᱮᱱᱟ, ᱱᱩᱠᱤᱱ ᱱᱚᱜᱼᱚᱭ ᱥᱮᱛᱟᱜ ᱠᱷᱚᱡ ᱢᱟᱱ ᱞᱚ ᱥᱠᱩᱞᱮ ᱪᱟᱞᱟᱜᱼᱟ, ᱛᱚ ᱱᱟᱥᱛᱟ ᱠᱚ ᱵᱮᱱᱟᱣᱟᱭ ᱦᱩᱭᱩᱜᱼᱟ, ᱩᱱᱤ ᱫᱚ ᱵᱟᱭ ᱫᱚᱦᱚᱜᱼᱟ᱾ ᱟᱫᱚ ᱛᱤᱱᱟᱹᱜ ᱜᱷᱟᱹᱲᱤᱡ ᱱᱟᱥᱛᱟᱧ ᱵᱮᱱᱟᱣᱟ, ᱩᱱᱟᱹᱜ ᱜᱷᱟᱹᱲᱤᱡ ᱮ ᱨᱟᱜᱟ, ᱡᱮᱭᱥᱮ ᱠᱤ ᱱᱤᱛᱚᱜ ᱤᱧ ᱵᱟᱨᱚᱥᱚᱜ ᱠᱟᱱ ᱛᱟᱦᱮᱱᱟ᱾ ᱟᱫᱚ ᱵᱤᱴᱤ ᱫᱚ ᱯᱩᱨᱟᱹ ᱞᱟᱸᱜᱟᱣ ᱠᱟᱱ ᱛᱟᱦᱮᱱᱟᱭ᱾ ᱯᱩᱨᱟᱹ ᱨᱟᱜ᱾ ᱟᱫᱚ ᱛᱚᱣᱟ ᱠᱚᱧ ᱪᱚᱸᱫᱟ ᱠᱮᱫᱟ᱾ ᱟᱫᱚ ᱚᱱᱟ ᱛᱮᱜᱮ ᱨᱩᱴᱤ ᱠᱚ ᱚᱱᱠᱟ ᱵᱟᱹᱧ ᱵᱮᱱᱟᱣ ᱫᱟᱲᱮᱭᱟᱜ ᱛᱮᱜᱮ ᱱᱮᱛᱟᱨ ᱫᱚ ᱨᱩᱴᱤ ᱵᱟᱹᱧ ᱵᱮᱱᱟᱣ ᱫᱟᱲᱮᱭᱟᱜ ᱛᱮᱜᱮ ᱥᱩᱡᱤ ᱠᱚ ᱢᱮᱜᱤ ᱠᱚ ᱚᱠᱟ ᱫᱚ ᱱᱩᱭ ᱦᱮᱣ ᱠᱟᱛᱮ ᱚᱠᱟ ᱫᱚ ᱵᱮᱱᱟᱣ ᱡᱩᱛᱩᱜᱼᱟ, ᱚᱱᱟᱜᱮ ᱥᱩᱡᱤ ᱠᱚ ᱢᱮᱜᱤ ᱠᱚᱧ ᱱᱟᱥᱛᱟ ᱨᱤᱧ ᱵᱮᱱᱟᱣ ᱫᱟ ᱟᱨᱤᱧ ᱤᱥᱤᱱ ᱫᱟ ᱟᱨᱤᱧ ᱮᱢᱟᱭ ᱠᱟᱱᱟ᱾ ᱟᱨ ᱤᱧ ᱫᱚ ᱠᱷᱟᱹᱡᱟᱹᱲᱤ ᱠᱚ ᱮᱢᱟᱱ ᱛᱮᱭᱟᱜ ᱠᱚᱧ ᱡᱚᱢᱮᱫ ᱠᱟᱱᱟ, ᱥᱮ ᱫᱟᱠᱟ ᱠᱚ ᱢᱟᱱ ᱞᱚ ᱥᱟᱨᱮᱡ ᱠᱚᱜ ᱠᱷᱟᱱ ᱚᱱᱟ ᱫᱟᱠᱟ ᱠᱚᱧ ᱯᱷᱨᱟᱭᱮᱫ ᱠᱟᱱᱟ, ᱪᱷᱟᱱᱠᱟᱣ ᱫᱟᱹᱧ, ᱚᱱᱟ ᱠᱚ ᱥᱮᱛᱟᱜ ᱤᱧ ᱡᱚᱢ ᱫᱟ ᱟᱨ ᱪᱟᱧ ᱞᱚᱞᱚ ᱠᱮᱫ ᱜᱮ ᱟᱨ ᱵᱟᱥ ᱤᱱᱟᱹᱜᱮ ᱱᱟᱥᱛᱟ ᱫᱚ ᱦᱩᱭᱱᱟ᱾ ᱟᱨ ᱵᱟᱠᱷᱟᱡ ᱫᱚ ᱮᱱᱛᱮᱫ ᱱᱟᱥᱛᱟ ᱫᱚ ᱠᱷᱟᱡ ᱞᱟᱦᱟ ᱫᱚ ᱠᱷᱟᱹᱞᱤ ᱨᱩᱴᱤ ᱜᱤᱧ ᱵᱮᱱᱟᱣᱮᱫ ᱠᱟᱱ ᱛᱟᱦᱮᱱᱟ, ᱥᱮ ᱱᱩᱭ ᱫᱤᱫᱤ ᱦᱚᱸᱭ ᱛᱟᱦᱮᱱ ᱠᱷᱟᱡ ᱨᱩᱴᱤ ᱠᱚᱜᱮ ᱞᱮ ᱵᱮᱱᱟᱣ ᱵᱟᱲᱟᱭᱟ᱾ ᱛᱚ ᱜᱟᱛᱮ ᱠᱚ, ᱱᱚᱰᱮ ᱠᱤᱪᱮᱱ ᱨᱮ ᱵᱟᱹᱵᱩ ᱛᱟᱹᱠᱤᱱ ᱵᱤᱴᱤ ᱛᱟᱹᱠᱤᱱ ᱤᱧ ᱨᱮᱰᱤ ᱥᱟᱹᱛ ᱠᱮᱫ ᱠᱤᱱᱟ ᱟᱨ ᱤᱧ ᱫᱚ ᱠᱤᱪᱮᱱ ᱨᱮᱧ ᱵᱚᱞᱚᱭᱮᱱᱟ᱾ ᱠᱟᱡᱟᱠ ᱨᱮᱸᱜᱮᱡ ᱦᱚᱸ ᱨᱮᱸᱜᱮᱡ ᱠᱟᱱᱟ᱾ ᱟᱫᱚ ᱜᱟᱛᱮ ᱠᱚ, ᱫᱟᱠᱟ ᱥᱟᱨᱮᱡ ᱠᱟᱱ ᱛᱟᱦᱮᱱᱟ, ᱟᱫᱚ ᱚᱱᱟ ᱫᱟᱠᱟ ᱜᱤᱧ ᱪᱷᱟᱱᱠᱟᱣ ᱞᱟᱦᱟᱭᱮᱫᱟ, ᱱᱚᱣᱟᱧ ᱡᱚᱢ ᱞᱟᱦᱟᱭᱟ, ᱤᱥᱠᱮ ᱵᱟᱫ ᱯᱷᱤᱨᱤᱧ ᱫᱟᱠᱟᱭᱟ᱾ ᱟᱨ ᱪᱚᱞᱚ ᱛᱚᱵᱮ ᱱᱚᱣᱟ ᱫᱟᱠᱟᱧ ᱪᱷᱟᱱᱠᱟᱣᱮᱫ ᱠᱟᱱᱟ ᱜᱟᱛᱮ ᱠᱚ, ᱯᱷᱨᱟᱭᱮᱫ ᱠᱟᱹᱱᱟᱹᱧ ᱢᱚᱛᱞᱚᱵ᱾ ᱟᱫᱚ ᱛᱟᱭᱚᱢ ᱜᱮ ᱦᱟᱸᱜ ᱤᱧ ᱫᱟᱠᱟᱭᱟ᱾ ᱟᱹᱰᱤ ᱜᱷᱟᱹᱲᱤᱡ ᱩᱱᱠᱤᱱ ᱵᱤᱴᱤ ᱦᱚᱸ ᱵᱟᱭ ᱛᱷᱤᱨᱚᱜ ᱠᱟᱱᱟ, ᱰᱟᱹᱵᱽᱨᱟᱹ ᱠᱮᱫᱮ ᱠᱷᱟᱡ ᱟᱹᱰᱤ ᱜᱷᱟᱹᱲᱤᱡ ᱠᱤᱪᱨᱤᱡ ᱠᱚ ᱦᱚᱨᱚᱜ ᱵᱟᱲᱟ ᱠᱟᱛᱮ ᱩᱱᱤ ᱢᱤᱫ ᱜᱷᱟᱹᱲᱤᱡ ᱦᱮᱣᱮ ᱢᱮ, ᱤᱥᱠᱮ ᱵᱟᱫ ᱮ ᱛᱷᱤᱨᱚᱜᱼᱟ, ᱛᱩᱨᱟᱹᱛ ᱫᱚ ᱵᱟᱭ ᱛᱷᱤᱨᱚᱜᱼᱟ᱾ ᱟᱯᱱᱟᱨᱟᱜ ᱢᱮᱱ ᱛᱩᱨᱟᱹᱛ ᱟᱢᱟᱜ ᱢᱮᱱ ᱞᱮᱠᱟᱛᱮ ᱵᱟᱝ ᱦᱩᱭᱩᱜᱼᱟ᱾ ᱛᱚ ᱩᱱᱤᱧ ᱯᱷᱤᱨᱤ ᱠᱟᱱ ᱛᱟᱦᱮᱱᱟ ᱢᱤᱫ ᱜᱷᱟᱹᱲᱤᱡ, ᱴᱷᱮᱣ ᱠᱟᱫᱮᱭᱟᱹᱧ᱾ ᱠᱤᱪᱨᱤᱡ ᱠᱚ ᱦᱚᱨᱚᱜ ᱟᱭ ᱡᱚᱠᱷᱟᱡ ᱦᱚᱸ ᱯᱩᱨᱟᱹ ᱨᱟᱜ, ᱮᱠᱫᱚᱢᱮ ᱨᱟᱜᱟᱭ, ᱵᱤᱴᱤ ᱦᱚᱸ ᱵᱟᱹᱵᱩ ᱦᱚᱸ ᱵᱟᱱᱟ ᱦᱚᱲ ᱠᱤᱱ ᱨᱟᱜᱟ ᱛᱟᱹᱝ ᱜᱮ᱾ ᱟᱫᱚ ᱤᱥᱠᱮ ᱵᱟᱫ ᱫᱟᱠᱟ ᱢᱟ ᱟᱭᱢᱟ ᱨᱮᱸᱜᱮᱡ ᱜᱮ, ᱟᱨ ᱥᱚᱢᱚᱭ ᱫᱚ ᱯᱩᱨᱟᱹ ᱴᱟᱭᱤᱢ ᱦᱩᱭᱱᱟ ᱜᱟᱛᱮ ᱠᱚ, 1:30 ᱵᱟᱡᱮ ᱦᱩᱭᱱᱟ᱾ ᱛᱷᱚᱲᱟ ᱜᱟᱱ ᱵᱩᱞᱩᱝ ᱤᱧ ᱞᱟᱜᱟᱣ ᱫᱟ, ᱢᱚᱡᱽ ᱧᱚᱜ ᱟᱹᱭᱠᱟᱹᱜᱼᱟ᱾ ᱟᱨ ᱱᱤᱛᱚᱜ ᱫᱚ ᱛᱷᱤᱨ ᱟᱠᱟᱱᱟᱭ, ᱢᱤᱫ ᱜᱷᱟᱹᱲᱤ ᱫᱚ ᱯᱩᱨᱟᱹ ᱨᱟᱜ ᱠᱮᱫᱟ ᱵᱤᱴᱤ ᱦᱚᱸ᱾ ᱫᱚᱦᱚ ᱠᱮᱫᱮᱭᱟᱹᱧ, ᱩᱱ ᱜᱷᱟᱹᱲᱤ ᱫᱚ ᱯᱩᱨᱟᱹ ᱨᱟᱜ ᱠᱮᱫᱟ, ᱠᱤᱪᱮᱱ ᱤᱧ ᱵᱚᱞᱚᱭᱮᱱᱟ, ᱩᱱ ᱜᱷᱟᱹᱲᱤ ᱯᱩᱨᱟᱹ ᱨᱟᱜ ᱠᱮᱫᱟ᱾ ᱟᱫᱚ ᱨᱟᱜ ᱤᱱᱠᱟ ᱛᱮᱜᱮ ᱢᱤᱫ ᱜᱷᱟᱹᱲᱤ ᱨᱟᱜᱟ, ᱛᱟᱭᱚᱢ ᱛᱮᱭ ᱛᱷᱤᱨᱚᱜᱼᱟ᱾ ᱟᱫᱚ ᱵᱟᱹᱵᱩᱧ ᱢᱮᱛᱟᱭ ᱠᱟᱱᱟ, "ᱵᱟᱹᱵᱩ, ᱵᱤᱥᱠᱤᱴ ᱮᱢᱟᱭ ᱢᱮ ᱵᱤᱴᱤ, ᱛᱷᱤᱨᱚᱜᱼᱟᱭ ᱦᱟᱸᱜ᱾" ᱟᱫᱚ ᱱᱤᱛᱚᱜ ᱫᱚ ᱢᱚᱡᱽ ᱜᱮ ᱛᱷᱤᱨ ᱠᱟᱱᱟ᱾ ᱟᱫᱚ ᱥᱩᱡᱤ ᱨᱮᱱᱟᱜ ᱤᱥᱤᱱ ᱛᱟᱦᱮᱸ ᱠᱟᱱᱟ, ᱟᱫᱚ ᱚᱱᱟ ᱫᱚ ᱥᱩᱡᱤ ᱥᱟᱨᱮᱡ ᱠᱟᱱ ᱛᱟᱦᱮᱱᱟ, ᱚᱱᱟ ᱥᱩᱡᱤ ᱜᱤᱧ ᱞᱚᱞᱚ ᱠᱟᱛᱮ ᱵᱟᱹᱵᱩ ᱫᱚ ᱮᱢᱟᱫᱮᱭᱟᱹᱧ, ᱡᱚᱢ ᱠᱮᱫᱟᱭ᱾ ᱟᱨ ᱠᱟᱹᱢᱤ ᱠᱟᱹᱢᱤ ᱛᱩᱞᱩᱡ ᱜᱮ ᱜᱟᱞᱢᱟᱨᱟᱜ ᱠᱟᱹᱱᱟᱹᱧ᱾ ᱟᱨᱦᱚᱸ ᱱᱚᱰᱮ ᱩᱛᱩ ᱛᱷᱚᱲᱟ ᱜᱟᱱ ᱢᱮᱱᱟᱜᱼᱟ, ᱱᱚᱣᱟ ᱩᱛᱩ ᱦᱚᱸᱧ ᱢᱤᱞᱟᱹᱣᱟ᱾ ᱱᱚᱣᱟ ᱯᱷᱨᱟᱭ ᱨᱮ ᱱᱚᱣᱟ ᱩᱛᱩ ᱦᱚᱸᱧ ᱢᱤᱞᱟᱹᱣᱟ, ᱢᱚᱡᱽ ᱟᱹᱭᱠᱟᱹᱜᱼᱟ᱾ ᱛᱷᱚᱲᱟ ᱜᱟᱱ ᱫᱚᱧ ᱪᱟᱨᱮᱡ ᱠᱟᱜᱼᱟ᱾ हाँ बेटा, लाल वाला खाना खाएगा ना? हाँ बेटा। ᱟᱨ ᱵᱟᱹᱵᱩ ᱫᱚ ᱱᱚᱣᱟ ᱯᱷᱨᱟᱭ ᱣᱟᱞᱟ ᱫᱟᱠᱟ ᱫᱚ ᱪᱷᱟᱱᱠᱟᱣ ᱫᱚ ᱟᱹᱰᱤ ᱟᱸᱴᱮ ᱠᱩᱥᱤᱭᱟᱜᱼᱟ᱾ ᱢᱮᱛᱟᱣᱟᱜᱼᱟᱭ ᱞᱟᱞ ᱣᱟᱞᱟ ᱠᱷᱟᱱᱟ᱾ ᱟᱹᱰᱤ ᱟᱸᱴᱮ ᱠᱩᱥᱤᱭᱟᱜᱼᱟ᱾ ᱟᱨ ᱱᱚᱣᱟ ᱜᱮᱸᱫᱽᱨᱮᱡ ᱱᱚᱰᱮᱧ ᱫᱚᱦᱚ ᱟᱠᱟᱫ, ᱦᱮᱸᱫᱮ ᱜᱮᱸᱫᱽᱨᱮᱡ᱾ क्या? अबे बिस्किट उठा दो, उठा दो। हाँ? दूध? तुम बेटी को दिया? नहीं, बेटी नहीं पिएगी। अच्छा, तो तुम पी लिया? नहीं पिएगी। हाँ। ठीक है, हम पिएंगे। ᱪᱚᱞᱚ, ᱪᱚᱞᱚ᱾ ᱪᱚᱞᱚ, ᱫᱟᱠᱟ ᱡᱚᱢ ᱠᱟᱜ ᱞᱮᱜᱮ᱾ ᱫᱟᱠᱟᱧ ᱞᱩ ᱠᱮᱫᱟ ᱜᱟᱛᱮ ᱠᱚ, ᱫᱟᱠᱟᱧ ᱡᱚᱢ ᱠᱟᱜ ᱞᱟᱹᱜᱤᱫ, ᱵᱚᱦᱚᱜ ᱨᱮ ᱥᱩᱱᱩᱢ ᱵᱟᱹᱧ ᱚᱡᱚᱜ ᱟᱠᱟᱫᱼᱟ, ᱤᱥᱠᱮ ᱵᱟᱫ ᱤᱧ ᱚᱡᱚᱜᱟ ᱱᱟᱦᱟᱜ᱾ ᱟᱨ ᱵᱤᱴᱤ ᱦᱚᱸ ᱠᱟᱹᱴᱤᱡ ᱨᱟᱜ ᱫᱟ ᱜᱟᱛᱮ ᱠᱚ᱾ ᱪᱚᱞᱚ ᱛᱚᱵᱮ ᱱᱚᱣᱟ ᱫᱟᱠᱟᱧ ᱡᱚᱢ ᱠᱟᱜ ᱞᱟᱹᱜᱤᱫ, ᱵᱟᱹᱵᱩ ᱦᱚᱸ ᱱᱤᱭᱟᱹ ᱜᱤᱧ ᱟᱡᱚᱣᱟᱭᱟ᱾ ᱢᱮᱫ ᱫᱟᱜ ᱠᱚ ᱡᱚᱨᱚᱭᱮᱱ ᱛᱟᱭᱟ ᱱᱩᱭ ᱜᱤᱫᱽᱨᱟᱹ ᱫᱚ᱾ ᱫᱟᱠᱟᱧ ᱡᱚᱢ ᱠᱟᱜ ᱞᱟᱹᱜᱤᱫ ᱜᱟᱛᱮ ᱠᱚ᱾ चलो बेटी, बोलो, बोलो, बोलो। मेरा गाड़ी, ओ देखो। हाँ, देखो, बेटी भी कम नहीं है, देखो, देखो। दोस्तों, जितना मेरा गाड़ी। हाँ, देखो, बाबू का गाड़ी, देखो, बाबू का गाड़ी। तुम क्या बोलेगी? ᱵᱤᱴᱤ ᱦᱚᱸ ᱪᱮᱫ ᱪᱚᱭ ᱨᱚᱲᱟ᱾ हाँ, हाँ, ᱫᱚ ᱯᱮ ऐसे करो, ऐसे करो, ऐसे। ᱱᱚᱜᱼᱚᱭ, ᱱᱚᱜᱼᱚᱭ, ᱱᱚᱜᱼᱚᱭ᱾ लो। वाह, कितना अच्छा झूल रहा है, देखो तो। ᱦᱳᱭ, ᱪᱟᱣᱞᱮ ᱱᱚᱣᱟ ᱩᱱᱤ ᱫᱚᱠᱟᱱ ᱵᱟᱞᱟᱭ ᱟᱹᱜᱩ ᱦᱚᱴᱚ ᱟᱫ ᱞᱮᱭᱟ ᱜᱟᱛᱮ ᱠᱚ᱾ ᱪᱟᱣᱞᱮ ᱢᱚᱡᱽ ᱜᱮᱭᱟ ᱱᱚᱣᱟ᱾ ᱟᱹᱰᱤ ᱢᱚᱡᱽ ᱪᱟᱣᱞᱮ᱾ देखो चावल, चावल देखो, बढ़िया है। ᱱᱚᱣᱟ ᱰᱨᱟᱢ ᱨᱮᱧ ᱩᱵ ᱠᱟᱜᱼᱟ᱾ ᱮᱱᱮ ᱤᱱᱟᱹᱜ ᱪᱟᱣᱞᱮ ᱥᱟᱨᱮᱡ ᱠᱟᱱ ᱛᱤᱧ ᱛᱟᱦᱮᱱᱟ᱾ ᱰᱨᱟᱢ ᱨᱮᱧ ᱩᱵ ᱠᱟᱜᱼᱟ ᱜᱟᱛᱮ ᱠᱚ᱾ चावल मम्मी। हाँ, चलो चावल भर देंगे इसमें। हाँ, ᱪᱟᱣᱞᱮ ᱱᱚᱣᱟ ᱨᱤᱧ ᱵᱷᱚᱨᱟᱣ ᱠᱟᱜᱼᱟ ᱜᱟᱛᱮ ᱠᱚ᱾ अरे, क्या लिया है? क्या ढक दिया है इसमें? इसमें चमचा ढक दिया। हाँ? नहीं तो देख लेती। हाँ। क्या है बेटा? सरप्राइज। अरे, सरप्राइज! वाह! अरे बाबा रे, क्या क्या है? क्या? मम्मी, इतना सजाए हैं। ᱥᱟᱡᱟᱣ᱾ ᱦᱳᱭ, ᱧᱮᱞ ᱯᱮ ᱜᱟᱛᱮ ᱠᱚ, ᱵᱟᱹᱵᱩᱭ ᱥᱟᱡᱟᱣ ᱠᱟᱜᱼᱟ᱾ ᱟᱨ ᱫᱟᱠᱟ ᱦᱟᱸᱰᱮ ᱠᱤᱪᱮᱱ ᱨᱮᱧ ᱛᱟᱦᱮᱸ ᱠᱟᱱᱟ, ᱟᱨᱮ ᱦᱚᱦᱚ ᱟᱹᱜᱩ ᱠᱤᱫᱤᱧᱟ, ᱟᱨᱮ ᱢᱤᱛᱟᱹᱧ ᱠᱟᱱᱟ, "चलो मम्मी, सरप्राइज दिखाएंगे।" ᱦᱚᱸᱜᱼᱚᱭ ᱧᱮᱞ ᱛᱟᱭ ᱯᱮ, ᱢᱚᱡᱟ ᱠᱚ ᱪᱮᱫ ᱞᱮᱠᱟ ᱟᱠᱟᱫ ᱜᱟᱛᱮ ᱠᱚ, ᱧᱮᱞ ᱛᱟᱭ ᱯᱮ ᱟᱯᱮ ᱫᱚ, ᱥᱟᱡᱟᱣ ᱠᱟᱜ ᱟᱭ ᱵᱚᱞᱮ᱾ ᱦᱳᱭ, मस्त बेबी। फौजी है ये। हाँ, फौजी। फौजी वाला गाड़ी है। फौजी वाला गाड़ी है। हाँ, मम्मी। अरे। ये चलती भी है। हाँ? ये चलती भी है। चलती भी है, वेरी गुड। ᱵᱟᱹᱵᱩ ᱛᱤᱱᱟᱹᱜ ᱢᱚᱡᱮ ᱨᱚᱲ ᱫᱟ ᱜᱟᱛᱮ ᱠᱚ, गाड़ी चलती भी है, वाह क्या बात है। I like you. Table भी है नया वाला। नया वाला टेबल है। फौजी वाला। फौजी वाला। हाँ। Very good. और ये झुलकी, फौजी वाला झुलकी है। हाँ, ठीक। और ये है फौजी वाला गाड़ी। फौजी वाला गाड़ी। इधर भी एक ठो गाड़ी है बाबू का। हाँ, ठीक। ये झुलकी, हाँ। ये भी इंडिया का गाड़ी है। इंडिया का गाड़ी है? हाँ। अरे बाबा। मेरे का खेलो। अच्छा रुको, सब्जी नहीं बनाए हैं, सब्जी बनाने दो। नहीं बना। सब्जी बनाएंगे। ᱵᱟᱹᱵᱩ ᱵᱚᱞᱮ ᱥᱟᱨᱯᱨᱟᱭᱤᱡᱽ ᱩᱫᱩᱜ ᱟᱹᱫᱤᱧᱟ, ᱵᱚᱞᱮ ᱜᱟᱹᱰᱤ ᱱᱮ ᱰᱟᱞᱟᱣ ᱤᱭᱟᱹ ᱯᱚᱴᱚᱢ ᱟᱠᱟᱫ ᱛᱟᱭᱟ᱾ ᱟᱫᱚ ᱢᱤᱛᱟᱹᱧ ᱠᱟᱱᱟ, "चलो ये गाड़ी सरप्राइज दिखाते हैं।" ᱟᱨ ᱢᱮᱱᱛᱮ ᱤᱱᱰᱤᱭᱟ का गाड़ी है, ᱟᱹᱰᱤ ᱵᱟᱲᱟᱭ ᱠᱟᱱᱟ ᱵᱚᱞᱮ᱾ ᱵᱟᱹᱧ ᱩᱛᱩ ᱟᱠᱟᱫ ᱜᱟᱛᱮ ᱠᱚ᱾ ᱛᱚ ᱜᱟᱛᱮ ᱠᱚ, ᱱᱚᱣᱟ ᱫᱚ ᱦᱮᱱᱟᱜᱼᱟ ᱨᱟᱹᱥᱩᱱ, ᱢᱮᱛᱷᱤ ᱦᱮᱱᱟᱜᱼᱟ ᱟᱨ ᱟᱡᱽᱣᱟᱭᱤᱱ ᱢᱮᱱᱟᱜᱼᱟ᱾ ᱱᱩᱠᱤᱱᱟᱜ ᱢᱟᱸᱫᱟ ᱵᱟᱝ ᱪᱟᱵᱟᱜ ᱠᱟᱱᱟ, ᱟᱭᱢᱟ ᱫᱤᱱ ᱦᱩᱭᱱᱟ᱾ ᱟᱫᱚ ᱱᱚᱣᱟ ᱥᱩᱱᱩᱢ ᱨᱤᱧ ᱞᱚᱞᱚᱭᱟ, ᱤᱥᱤᱱᱟᱹᱧ ᱨᱟᱹᱥᱩᱱ ᱥᱩᱱᱩᱢ, ᱟᱫᱚ ᱚᱱᱟ ᱟᱡᱽᱣᱟᱭᱤᱱ ᱠᱚᱧ ᱢᱮᱥᱟᱞᱟ ᱤᱧ ᱫᱚ ᱟᱨ ᱢᱮᱛᱷᱤ ᱠᱚ᱾ हाँ बेटा। तुम क्या कर रही है? बना रहे हैं बेटा। ᱟᱫᱚ ᱱᱚᱜᱼᱚ ᱱᱚᱝᱠᱟᱧ ᱤᱥᱤᱱᱟ ᱱᱚᱣᱟ ᱫᱚ, ᱵᱚᱞᱮ ᱠᱚᱢ ᱯᱷᱞᱮᱢ ᱨᱮ, ᱪᱮᱫ ᱠᱚ ᱢᱮᱛᱟᱜᱼᱟ, ᱠᱚᱢ ᱟᱸᱪ ᱨᱮ ᱚᱱᱠᱟᱧ ᱤᱥᱤᱱᱟ᱾ ᱟᱨ ᱯᱩᱨᱟᱹ ᱱᱚᱣᱟᱧ ᱨᱚᱸᱜᱚ ᱦᱚᱪᱚᱭᱟ ᱟᱨ ᱱᱩᱠᱤᱱᱤᱧ ᱚᱡᱚᱜ ᱟᱹᱠᱤᱱᱟ᱾ ᱱᱚᱝᱠᱟ ᱜᱤᱧ ᱵᱮᱱᱟᱣ ᱵᱟᱲᱟᱭᱟ᱾ ᱟᱫᱚ ᱢᱤᱫᱴᱮᱡ ᱵᱚᱛᱚᱞ ᱨᱤᱧ ᱵᱮᱱᱟᱣ ᱟᱠᱟᱫ ᱛᱟᱦᱮᱱᱟ, ᱥᱤᱥᱤ ᱨᱤᱧ, ᱱᱚᱣᱟ ᱵᱮᱱᱟᱣ ᱠᱟᱛᱮ ᱤᱱᱟᱹᱜ ᱢᱟᱨᱟᱝ, ᱤᱱᱟᱹᱜ ᱞᱟᱹᱴᱩ ᱵᱚᱛᱚᱞ ᱨᱤᱧ ᱫᱚᱦᱚᱭᱟ ᱤᱧ ᱫᱚ᱾ ᱟᱨ ᱨᱟᱹᱥᱩᱱ ᱥᱩᱱᱩᱢᱤᱧ ᱤᱥᱤᱱ ᱫᱟ ᱜᱟᱛᱮ ᱠᱚ᱾ ᱨᱟᱹᱥᱩᱱ, ᱟᱡᱽᱣᱟᱭᱤᱱ ᱟᱨ ᱢᱮᱛᱷᱤ ᱢᱮᱥᱟᱞ ᱠᱟᱛᱮ ᱛᱷᱚᱲᱟ ᱜᱟᱱ ᱚᱱᱟᱧ ᱞᱚᱞᱚᱭᱟ᱾ ᱞᱚᱞᱚ ᱫᱚ ᱪᱮᱫ ᱵᱚᱞᱮ, ᱚᱱᱟ ᱨᱟᱹᱥᱩᱱ ᱨᱚᱸᱜᱚ ᱦᱚᱪᱚ ᱧᱚᱜᱟᱹᱧ᱾ ᱟᱨ ᱨᱟᱹᱥᱩᱱ ᱥᱩᱱᱩᱢ ᱜᱤᱧ, ᱱᱚᱣᱟ ᱥᱟᱹᱨᱫᱤᱜ ᱠᱟᱱᱟ, ᱟᱹᱰᱤ ᱟᱸᱴ ᱢᱟᱸᱫᱟ ᱵᱟᱝ ᱪᱟᱵᱟᱣ ᱠᱟᱱ ᱛᱟᱹᱠᱤᱱᱟ᱾ ᱟᱭᱢᱟ ᱫᱤᱱ ᱦᱟᱸᱰᱮ ᱱᱟᱰᱮ ᱫᱟᱜ ᱵᱚᱫᱚᱞ ᱥᱮ ᱪᱮᱫ ᱪᱚ, ᱱᱚᱣᱟ ᱨᱮᱭᱟᱲ ᱫᱚ ᱛᱮ ᱜᱤᱫᱽᱨᱟᱹ ᱫᱚ ᱢᱟᱸᱫᱟᱜ ᱜᱮᱭᱟ᱾ ᱠᱷᱩᱫ ᱤᱧ ᱦᱚᱸ ᱠᱷᱩᱜ ᱧᱟᱢ ᱠᱟᱫᱤᱧᱟ᱾ ᱟᱫᱚ ᱚᱱᱟ ᱱᱤᱛᱚᱜ ᱤᱧ ᱤᱥᱤᱱ ᱫᱟ ᱚᱸᱰᱮ, ᱚᱸᱰᱮᱧ ᱤᱭᱟᱹ ᱪᱚᱸᱫᱟ ᱟᱠᱟᱫ ᱜᱟᱛᱮ ᱠᱚ᱾ ᱟᱫᱚ मम्मी, हाँ? दादी का फोटो डालो तो दादा, हाँ, डोजर गाड़ी का फोटो, ठीक है। ᱱᱚᱜᱼᱚ ᱱᱚᱝᱠᱟᱧ ᱤᱥᱤᱱ ᱦᱚᱪᱚᱭᱮᱫᱟ ᱜᱟᱛᱮ ᱠᱚ᱾ ᱱᱚᱣᱟ ᱯᱩᱨᱟᱹ ᱨᱚᱸᱜᱚᱜ ᱠᱟᱱᱟ, ᱤᱥᱤᱱᱚᱜ ᱠᱟᱱᱟ᱾ ᱱᱚᱜᱼᱚᱭ ᱯᱩᱨᱟᱹ ᱱᱤᱛᱚᱜ ᱫᱚᱧ ᱟᱹᱬᱤᱡᱟ, ᱦᱩᱭᱱᱟ᱾ ᱱᱚᱝᱠᱟ ᱨᱚᱸᱜᱚ ᱧᱚᱜ ᱠᱟᱛᱮ ᱜᱮ ᱵᱚᱞᱮ ᱢᱚᱡᱽ ᱫᱚ ᱟᱹᱭᱠᱟᱹᱜᱼᱟ ᱨᱟᱱᱚᱜ ᱞᱟᱹᱜᱤᱫ ᱫᱚ᱾ ᱱᱚᱣᱟ ᱨᱟᱲᱮᱡᱚᱜᱼᱟ, ᱤᱥᱠᱮ ᱵᱟᱫ ᱱᱟᱦᱟᱜ ᱵᱚᱛᱚᱞ ᱨᱮᱧ ᱵᱷᱚᱨᱟᱣ ᱠᱟᱜᱼᱟ᱾ ᱟᱨ ᱵᱟᱹᱧ ᱵᱷᱚᱨᱟᱣ ᱠᱟᱜ ᱫᱚ ᱱᱤᱭᱟᱹ ᱵᱟᱹᱴᱤ ᱨᱮᱜᱮ ᱛᱟᱦᱮᱱᱟ, ᱢᱟᱱ ᱞᱚ ᱵᱟᱹᱧ ᱵᱷᱚᱨᱟᱣ ᱠᱷᱟᱡ ᱫᱚ᱾ ᱵᱤᱴᱤ ᱧᱮᱞᱮ ᱯᱮ ᱜᱟᱛᱮ ᱠᱚ, ᱟᱡ ᱫᱟᱫᱟ ᱴᱷᱮᱡ ᱪᱟᱞᱟᱣ ᱮᱱᱟ ᱟᱨ ᱮ ᱦᱟᱹᱲᱩᱵ ᱠᱮᱫᱮᱭᱟ ᱵᱚᱞᱮ, गले मिला रहा। हग करो, हग करो बेटे भैया को, हग करो, हग करो, प्यार करो भैया को, प्यार करो। हाँ, चलो हग करो। हाँ, हग करो, वेरी गुड। हाँ, हग करो, हग करो, प्यार करो। है ना, तुम्हारा भैया है ना बेटी? हाँ, वेरी गुड। ᱛᱚ ᱜᱟᱛᱮ ᱠᱚ, ᱧᱮᱞ ᱠᱤᱱ ᱯᱮ, ᱵᱟᱹᱵᱩ ᱫᱚ ᱛᱟᱭᱱᱚᱢ ᱜᱮ ᱵᱮᱨᱮᱫᱼᱟ ᱫᱤᱱᱟᱹᱢ ᱵᱤᱴᱤ ᱠᱷᱚᱡ᱾ ᱟᱫᱚ ᱡᱮᱭᱥᱮ ᱠᱤ ᱮᱵᱷᱮᱱ ᱱᱟ, ᱟᱨ ᱩᱱᱤ ᱴᱷᱮᱡ ᱮ ᱪᱟᱞᱟᱣ ᱱᱟ, ᱦᱟᱹᱲᱩᱵ ᱠᱮᱫᱮᱭᱟᱭ, ᱦᱚᱴᱚᱜ ᱨᱮ ᱦᱟᱹᱲᱩᱵ ᱠᱮᱫᱮᱭᱟ, ᱠᱚᱠᱮ ᱠᱮᱫᱮᱭᱟᱭ ᱵᱚᱞᱮ ᱟᱹᱰᱤ ᱢᱚᱡᱽ᱾ ᱛᱤᱱᱟᱹᱜ ᱢᱚᱡᱽ ᱵᱚᱭᱦᱟ ᱫᱩᱞᱟᱹᱲ, ᱠᱟᱹᱴᱤᱡ ᱨᱮᱫᱚ ᱟᱹᱰᱤ ᱢᱚᱡᱽ ᱮᱢ ᱛᱟᱦᱮᱱᱟ ᱵᱚᱞᱮ, ᱮᱠᱫᱚᱢ ᱟᱹᱰᱤ ᱠᱤᱭᱩᱴ, ᱟᱹᱰᱤ ᱠᱤᱭᱩᱴ ᱢᱳᱢᱮᱱᱴ, ᱢᱚᱛᱞᱚᱵ ᱭᱟᱫᱜᱟᱨ᱾ ᱟᱹᱰᱤ ᱢᱚᱡᱽ ᱵᱚᱞᱮ ᱮᱠᱫᱚᱢ ᱯᱩᱨᱟᱹ ᱱᱩᱠᱤᱱ ᱜᱤᱫᱽᱨᱟᱹ ᱵᱚᱦᱚᱜ ᱫᱚ ᱵᱟᱱᱟᱨ ᱜᱮ ᱜᱳᱞ ᱜᱮᱛᱟ ᱠᱤᱱᱟ, ᱢᱚᱡᱽ ᱜᱮ, ᱦᱟᱱᱛᱮ ᱜᱚᱛᱮ ᱱᱚᱛᱮ ᱜᱚᱛᱮ ᱫᱚ ᱵᱟᱹᱱᱩᱜ ᱛᱟᱹᱠᱤᱱᱟ᱾ ᱵᱤᱴᱤ, बाबू उठ गया? दोनों बच्चा टोपी खोल देता है। बाबू उठ गया। हग करो बेटे, प्यार करो, गले मिला बेटे। हाँ, हाँ, प्यार, देखो, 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 समझती है। वाह, क्या बात है, my cute baby। हाँ, तुम भी। प्रिंसेस, वाओ, गुड गर्ल। इस, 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 प्यार किया बेटे। हाँ, हाँ, हाँ। हो गया। प्यार किया बेटी, भैया से, भैया से बेटी प्यार किया। काहे ऐसा कर रहा है बेटी को? ᱟᱹᱞᱩᱧ ᱪᱚᱠᱷᱟ ᱠᱮᱫᱟ ᱟᱨ ᱱᱚᱣᱟ ᱟᱹᱞᱩᱧ ᱵᱟᱯᱷᱟᱣ ᱠᱮᱫᱟ ᱱᱚᱣᱟ ᱨᱮ, ᱵᱟᱹᱴᱤ ᱨᱮᱧ ᱵᱟᱯᱷᱟᱣ ᱠᱮᱫᱟ ᱜᱟᱛᱮ ᱠᱚ᱾ ᱢᱟᱢᱤ, ᱢᱟᱢᱤ᱾ ᱟᱨ ᱵᱟᱹᱴᱤ ᱨᱮᱧ ᱵᱟᱯᱷᱟᱣ ᱠᱮᱫᱟ᱾ ᱟᱫᱚ ᱱᱚᱣᱟ ᱱᱤᱛᱚᱜ ᱤᱧ ᱪᱚᱠᱷᱟᱭᱟ, ᱢᱚᱛᱞᱚᱵ ᱪᱚᱠᱷᱟ ᱫᱷᱟᱨᱟ ᱠᱟᱛᱮᱧ ᱩᱛᱩᱭᱟ ᱵᱚᱞᱮ, ᱩᱛᱩ ᱡᱤᱱᱤᱥ ᱪᱮᱫ ᱦᱚᱸ ᱵᱟᱹᱱᱩᱜᱼᱟ ᱛᱚ᱾ ᱟᱫᱚ ᱵᱟᱯᱷᱟᱣ ᱠᱟᱛᱮ ᱫᱚ ᱢᱚᱡᱽ ᱟᱹᱭᱠᱟᱹᱜᱼᱟ᱾ ᱟᱨ ᱟᱹᱰᱤ ᱞᱚᱞᱚ, ᱛᱷᱚᱲᱟ ᱜᱟᱱ ᱨᱟᱲᱮᱡ ᱧᱚᱜ ᱞᱮᱱ ᱜᱮ᱾ ᱟᱨ ᱫᱟᱠᱟ ᱫᱚ ᱦᱩᱭᱱᱟ ᱜᱟᱛᱮ ᱠᱚ᱾ ᱟᱨ ᱠᱤᱪᱨᱤᱡ ᱤᱧ ᱥᱟᱯᱷᱟ ᱟᱠᱟᱫ, ᱚᱱᱟ ᱟᱹᱣᱨᱤᱧ ᱛᱟᱥᱮ ᱦᱚᱴᱚ ᱠᱟᱜᱼᱟ, ᱛᱟᱥᱮ ᱦᱚᱴᱚ ᱠᱟᱜ ᱟᱹᱧ ᱦᱟᱸᱜ᱾ ᱵᱤᱴᱤ ᱵᱟᱭ ᱛᱷᱤᱨᱚᱜ ᱠᱟᱱ ᱛᱟᱦᱮᱱᱟ, ᱱᱤᱛᱚᱜ ᱫᱚ ᱦᱟᱞᱠᱟ ᱦᱟᱞᱠᱟᱭ ᱛᱷᱤᱨ ᱠᱟᱱᱟ᱾ मम्मी। क्या? देखो बेटी कितना अच्छा खेल रही है। हाँ, बेटी अच्छा से खेल रही है। ᱱᱤᱛᱚᱜ ᱫᱚ ᱵᱤᱴᱤ ᱢᱚᱡᱽ ᱜᱮᱭ ᱜᱟᱛᱮᱜ ᱠᱟᱱᱟ᱾ ᱚᱱᱟ ᱫᱚ ᱫᱟᱠᱟᱧ ᱟᱹᱬᱤᱡ ᱠᱮᱫᱟ ᱟᱠ ᱵᱟᱠ ᱟᱨ ᱤᱧ ᱤᱥᱤᱱᱮᱫ ᱠᱟᱱᱟ᱾ ᱟᱨ ᱛᱚ ᱰᱟᱹᱵᱽᱨᱟᱹ ᱥᱟᱯᱷᱟ ᱠᱮᱫᱮᱭᱟᱹᱧ ᱵᱤᱴᱤ ᱛᱷᱚᱲᱟ ᱛᱷᱚᱲᱟ ᱡᱟᱦᱟᱸ ᱞᱮᱠᱟ, ᱟᱨ ᱤᱧ ᱦᱚᱸᱧ ᱰᱟᱹᱵᱽᱨᱟᱹᱭᱮᱱᱟ᱾ ᱟᱨ ᱫᱤᱱᱟᱹᱢ ᱫᱤᱱ ᱫᱚ ᱰᱟᱹᱵᱽᱨᱟᱹᱜ ᱱᱮᱛᱟᱨ ᱫᱚ ᱵᱟᱝ ᱢᱚᱡᱽ ᱟᱹᱭᱠᱟᱹᱜ ᱠᱟᱱᱟ, ᱨᱮᱭᱟᱲ ᱠᱟᱱᱛᱮ, ᱡᱟᱹᱥᱛᱤ ᱜᱮ ᱨᱮᱭᱟᱲ ᱠᱟᱱᱛᱮ᱾ ᱟᱨ ᱥᱤᱛᱩᱝ ᱦᱚᱸ ᱵᱟᱭ ᱥᱤᱛᱩᱝ ᱮᱫ ᱠᱟᱱᱟ᱾ ᱮᱱᱦᱚᱸ ᱛᱮᱦᱮᱧ ᱫᱚ ᱛᱷᱚᱲᱟ ᱵᱚᱦᱩᱛ ᱥᱤᱛᱩᱝ ᱠᱮᱫᱟᱭ, ᱦᱚᱞᱟ ᱦᱚᱸ ᱥᱤᱛᱩᱝ ᱠᱮᱫᱟᱭ, ᱢᱤᱫ ᱫᱤᱱ ᱦᱚᱸᱭ ᱥᱤᱛᱩᱝ, ᱦᱚᱞᱟᱭ ᱥᱤᱛᱩᱝ ᱠᱟᱫᱟ᱾ ᱟᱨ ᱪᱚᱞᱚ ᱛᱚᱵᱮ, ᱟᱨ ᱨᱮᱭᱟᱲ ᱧᱚᱜᱚᱜᱼᱟ ᱱᱚᱣᱟ ᱟᱹᱞᱩᱧ ᱩᱛᱩᱭᱮᱫᱟ, ᱱᱚᱜᱼᱚᱭ ᱱᱚᱣᱟ ᱟᱹᱞᱩ᱾ ᱢᱚᱡᱽ ᱜᱮ᱾ ᱤᱧ ᱫᱚ ᱪᱮᱫ ᱠᱚ ᱢᱮᱛᱟᱜᱼᱟ, ᱦᱚᱞᱟ ᱢᱟᱦᱫᱮᱨ ᱠᱷᱚᱡ ᱫᱚ ᱛᱷᱚᱲᱟ ᱫᱤᱱ ᱠᱷᱚᱡ ᱫᱚ ᱵᱟᱯᱷᱟᱣ ᱠᱟᱛᱮ ᱜᱤᱧ ᱩᱛᱩᱭᱮᱫ ᱠᱟᱱᱟ᱾ ᱥᱚᱵᱽᱡᱤ, ᱮᱴᱟᱜ ᱦᱟᱨᱟ ᱥᱚᱵᱽᱡᱤ ᱠᱚ ᱪᱟᱵᱟᱭᱮᱱᱟ, ᱪᱮᱫ ᱦᱚᱸ ᱵᱟᱹᱱᱩᱜᱼᱟ ᱛᱚ᱾ ᱟᱨ ᱟᱹᱜᱩ ᱦᱚᱴᱚ ᱠᱟᱛᱮ ᱤᱧ ᱦᱚᱯᱚᱱ ᱜᱮ ᱫᱚᱥᱟᱨ ᱦᱤᱞᱳᱜ ᱜᱮ ᱨᱩᱣᱟᱹᱲ ᱮᱱᱟ᱾ ᱟᱫᱚ ᱚᱱᱟ ᱤᱭᱟᱹᱛᱮ ᱥᱚᱵᱽᱡᱤ ᱠᱚᱫᱚ ᱪᱮᱫ ᱦᱚᱸ ᱵᱟᱹᱱᱩᱜ ᱛᱟᱞᱮᱭᱟ᱾ ᱴᱟᱢᱟᱴᱟᱨ ᱞᱮ ᱵᱟᱹᱜᱤ ᱦᱚᱴᱚ ᱟᱠᱟᱫᱟ, ᱴᱟᱢᱟᱴᱟᱨ ᱛᱟᱦᱮᱸ ᱠᱟᱱᱟ ᱟᱨ ᱢᱤᱫᱴᱮᱡ ᱯᱷᱩᱞ ᱠᱚᱯᱤ ᱛᱟᱦᱮᱸ ᱠᱟᱱᱟ, ᱚᱱᱟ ᱢᱟ ᱪᱟᱵᱟᱭᱮᱱᱟ᱾ ᱟᱫᱚ ᱡᱟᱦᱟᱸᱭ ᱦᱟᱸᱜ ᱚᱱᱛᱮ ᱠᱚᱧ ᱵᱩᱡᱽ ᱵᱟᱲᱟ ᱠᱚᱣᱟ, ᱥᱚᱵᱽᱡᱤ ᱠᱤᱨᱤᱧ ᱠᱚ ᱪᱟᱞᱟᱜ ᱠᱷᱟᱡ ᱟᱹᱜᱩ ᱦᱚᱪᱚ ᱠᱚᱣᱟᱧ ᱦᱟᱨᱟ ᱥᱚᱵᱽᱡᱤ ᱠᱚ᱾ ᱟᱨ ᱫᱚᱠᱟᱱ ᱠᱷᱚᱡ ᱚᱸᱰᱮ ᱨᱟᱥᱚᱱ ᱯᱟᱱᱤ ᱞᱮ ᱠᱤᱨᱤᱧ ᱵᱟᱲᱟᱭᱟ, ᱩᱱᱤ ᱴᱷᱮᱡ ᱩᱱᱤ ᱟᱹᱞᱩ ᱠᱚᱭ ᱟᱹᱜᱩ ᱦᱚᱴᱚ ᱟᱠᱟᱫ ᱞᱮᱭᱟ, ᱥᱩᱱᱩᱢ ᱠᱚ᱾ ᱵᱚᱞᱮ ᱫᱚᱠᱟᱱ ᱨᱮᱭᱟᱜ ᱡᱚ ᱥᱟᱢᱟᱱ ᱧᱟᱢᱚᱜ, ᱚᱱᱟ ᱫᱚ ᱵᱟᱹᱧ ᱫᱤᱠᱠᱟᱹᱛᱚᱜᱼᱟ, ᱚᱱᱟ ᱫᱚ ᱩᱱᱤ ᱟᱹᱜᱩ ᱦᱚᱴᱚ ᱟᱞᱮᱭᱟ᱾ ᱟᱫᱚ ᱚᱱᱟ ᱛᱷᱚᱲᱟ ᱜᱟᱱ ᱚᱱᱟ ᱥᱚᱵᱽᱡᱤ ᱠᱤᱨᱤᱧ ᱠᱚ ᱥᱮ ᱚᱱᱟ ᱦᱟᱸᱜ ᱛᱷᱚᱲᱟᱧ ᱫᱤᱠᱠᱟᱹᱛᱚᱜᱼᱟ᱾ ᱟᱞᱚᱢ ᱦᱟᱰᱨᱟ ᱦᱟᱰᱨᱟ᱾ ᱟᱨ ᱱᱚᱣᱟ ᱫᱚ ᱵᱤᱴᱤ ᱞᱟᱹᱜᱤᱫ ᱤᱧ ᱞᱮᱣᱦᱟ ᱞᱮᱫᱟ, ᱫᱩᱫᱷ ᱨᱮ ᱥᱩᱭᱟᱹᱧ ᱢᱮᱥᱟᱞ ᱟᱠᱟᱫ ᱛᱟᱦᱮᱱᱟ, ᱦᱚᱨᱞᱤᱠᱥ, ᱟᱫᱚ ᱵᱟᱭ ᱧᱩ ᱞᱮᱫᱟ᱾ ᱟᱨ ᱱᱤᱛᱚᱜ ᱥᱮᱛᱟᱜ ᱧᱩ ᱞᱮᱫᱟ, ᱚᱱᱠᱟ ᱵᱟᱭ ᱧᱩᱭᱟ, ᱫᱚᱦᱚ ᱠᱟᱜ ᱟᱹᱧ ᱚᱱᱟᱛᱮ᱾ ᱪᱚᱞᱚ ᱛᱚᱵᱮ ᱜᱟᱛᱮ ᱠᱚ, ᱱᱚᱣᱟ ᱨᱟᱲᱮᱡᱚᱜᱼᱟ, ᱤᱥᱠᱮ ᱵᱟᱫ ᱤᱧ ᱪᱚᱠᱷᱟᱭᱟ ᱦᱟᱸᱜ᱾ पापा झंडा फहराया है और तुम लोग भी झंडा फहराइए और हम प्यार करते रहिए और प्यार प्यार करते रहिए, बहुत सारा प्यार करते रहिए। बहुत सारा प्यार करते रहिए। और क्या बोलते हैं मम्मी? आप क्या बोलते हैं? बताओ। हम लोग का वीडियो को पसंद करते हैं तो लाइक कमेंट कर दीजिए। हम लोग टमाटर थे तो लाइक कमेंट कर दीजिए। और? और मम्मी काम कर रही है, बता, मम्मी क्या कर रही है, बता। मम्मी काम कर रही है और उतू बना रही है और खाना बन दिया। खाना बन गया। और तुम भी खाना बनाओ दोस्त। देखो बेटी। हाँ। ᱛᱚ ᱵᱟᱹᱵᱩ ᱧᱮᱞ ᱠᱮᱫᱮ ᱯᱮ, ᱟᱹᱰᱤ ᱢᱚᱡᱽ ᱜᱟᱞᱢᱟᱨᱟᱣ ᱩᱱᱤ ᱦᱚᱸᱭ ᱪᱮᱫ ᱮᱫᱟ, ᱵᱚᱞᱮ ᱮᱠᱫᱚᱢ ᱤᱧᱤᱧ ᱨᱚᱲᱟ ᱛᱚ, ᱟᱫᱚ ᱟᱡ ᱦᱚᱸ ᱵᱚᱞᱮ ᱮᱠᱫᱚᱢ ᱢᱳᱵᱟᱭᱤᱞ ᱠᱮᱢᱮᱨᱟᱧ ᱚᱱ ᱞᱮᱠᱷᱟᱡ ᱜᱮ ᱦᱤᱡᱩᱜᱼᱟᱭ ᱠᱩᱪ ᱨᱚᱲ ᱞᱟᱹᱜᱤᱫ ᱟᱨ ᱮ ᱟᱠᱵᱟᱠᱟᱣ ᱵᱟᱲᱟᱭᱟ᱾ ᱟᱫᱚ ᱱᱚᱜᱼᱚᱭ ᱱᱤᱛᱚᱜ ᱫᱚ ᱟᱹᱞᱩᱧ ᱩᱨ ᱫᱟ ᱜᱟᱛᱮ ᱠᱚ ᱪᱚᱠᱟᱜ᱾ ᱠᱩᱪ ᱦᱩᱭᱩᱜᱼᱟ᱾ ᱡᱚᱛᱚᱧ ᱩᱨ ᱥᱟᱹᱛ ᱠᱮᱫᱟ ᱜᱟᱛᱮ ᱪᱟᱜ ᱠᱟᱛᱮ, ᱟᱫᱚ ᱵᱚᱞᱮ ᱩᱥᱟᱹᱨᱟ ᱤᱥᱤᱱ ᱤᱭᱟᱹᱜᱼᱟ, ᱞᱟᱹᱵᱤᱫᱚᱜᱼᱟ᱾ ᱚᱱᱟᱛᱮ ᱱᱚᱜᱼᱚᱭ ᱱᱚᱰᱮ ᱜᱟᱛᱮ ᱠᱚᱧ ᱩᱨ ᱥᱟᱹᱛ ᱠᱮᱫᱟ᱾ ᱵᱤᱴᱤ ᱦᱮᱣ ᱠᱟᱛᱮ ᱜᱮ ᱯᱮᱸᱭᱟᱡᱽ ᱠᱚᱧ ᱜᱮᱫ ᱠᱮᱫᱟ᱾ ᱱᱚᱜᱼᱚᱭ ᱨᱟᱹᱥᱩᱱᱤᱧ ᱴᱷᱚᱠ ᱠᱮᱭᱟ ᱵᱚᱞᱮ, ᱟᱫᱚ ᱠᱚᱴᱮᱡ ᱟᱜ ᱢᱟ ᱦᱟᱸᱰᱮ ᱦᱟᱱᱮ ᱵᱟᱹᱧ ᱥᱟᱯᱷᱟ ᱥᱟᱹᱛ ᱠᱟᱜ, ᱮᱱᱟᱱ ᱥᱟᱯᱷᱟᱭᱮᱫ ᱠᱟᱱ ᱛᱟᱦᱮᱱᱟᱹᱧ, ᱵᱤᱴᱤ ᱨᱟᱜ ᱠᱮᱫᱟ, ᱚᱱᱟᱧ ᱵᱷᱚᱨᱟᱣ ᱠᱟᱜᱼᱟ ᱵᱮᱥᱤᱱ ᱨᱮ᱾ ᱟᱨ ᱱᱚᱛᱮ ᱵᱟᱹᱧ ᱴᱷᱚᱜ ᱞᱮᱫᱟ, ᱠᱷᱟᱹᱞᱤᱧ ᱜᱮᱫ ᱠᱮᱫᱟ ᱜᱟᱛᱮ ᱠᱚ᱾ ᱱᱚᱜᱼᱚᱭ ᱟᱫᱚ ᱟᱹᱞᱩ ᱠᱟᱱᱟ, ᱚᱱᱮ ᱞᱩᱭᱦᱟᱹ ᱫᱷᱤᱯᱟᱹᱣᱮᱱ ᱛᱤᱧᱟᱹ ᱱᱚᱜᱼᱚᱭ ᱛᱩᱭ᱾ कितना फोटो डालेगी मम्मी? ᱛᱷᱚᱲᱟ ᱛᱷᱚᱲᱟ ᱦᱚᱸ ᱱᱚᱝᱠᱟᱧ ᱥᱤᱯᱤ ᱤᱭᱟᱹ ᱧᱚᱜ ᱮᱫᱟ᱾ मम्मी, हम दूध पिए? ᱱᱚᱣᱟ ᱜᱮ ᱛᱷᱚᱲᱟ ᱜᱟᱱ ᱩᱰᱩᱠᱤᱧ ᱢᱮᱱᱫᱟ ᱟᱨ ᱤᱧ ᱪᱚᱯ ᱤᱧ ᱵᱮᱱᱟᱣ ᱤᱧ ᱢᱮᱱᱫᱟ ᱱᱚᱣᱟ ᱨᱮᱱᱟᱜ᱾ ᱟᱨ ᱜᱟᱛᱮ ᱠᱚ, ᱱᱚᱜᱼᱚᱭ ᱤᱥᱤᱱ ᱠᱮᱫᱟ ᱫᱟᱠᱟ ᱩᱛᱩ, ᱞᱩ ᱠᱮᱫᱟᱞᱮ, ᱵᱤᱴᱤ ᱦᱚᱸ ᱵᱟᱭ ᱛᱷᱤᱨᱚᱜ ᱠᱟᱱᱟ᱾ ᱚᱯᱷ ᱦᱮ ᱱᱟ? ऑफ। चलो चुपचाप। ᱮ ᱵᱤᱴᱤ, ᱵᱩᱵᱩ, ᱟᱢ ᱵᱩᱵᱩ, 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 ᱵᱩᱵᱩ᱾ ᱠᱷᱟᱱᱟ᱾ बुबू तो चुपचाप, मेरे तो प्याज तोड़ो, हाँ? ᱞᱚ, ᱪᱚᱯ ᱤᱧ ᱪᱷᱟᱠᱟᱣ ᱠᱟᱫᱟ ᱜᱟᱛᱮ ᱠᱚ, ᱞᱚ, ᱠᱷᱟ᱾ ᱡᱚᱢ ᱫᱟ ᱜᱟᱛᱮ ᱠᱚ, ᱧᱮᱞᱮ ᱯᱮ, ᱟᱨ ᱥᱩᱱᱩᱡ ᱫᱚ ᱵᱟᱝ ᱪᱟᱵᱟᱜ ᱠᱟᱱ ᱛᱟᱭᱟ᱾ ᱧᱮᱞᱮ ᱯᱮ ᱜᱟᱛᱮ ᱠᱚ, ᱵᱤᱴᱤ ᱦᱚᱸᱭ ᱡᱚᱢ ᱫᱟ᱾ ᱨᱮᱸᱜᱮᱡ ᱠᱟᱫᱮᱭᱟ᱾ ᱦᱮᱸ, ᱦᱮᱸ, ᱴᱷᱤᱠ᱾ ᱟᱨ ᱱᱚᱝᱠᱟᱧ ᱤᱥᱤᱱ ᱠᱮᱫᱟ ᱪᱚᱯ, ᱛᱷᱚᱲᱟ ᱜᱟᱱ ᱥᱟᱨᱮᱡ ᱮᱱᱟ ᱤᱭᱟᱹ ᱟᱹᱞᱩ ᱪᱚᱠᱷᱟ ᱵᱚᱞᱮ ᱵᱮᱱᱟᱣ ᱥᱟᱱᱟ ᱠᱤᱫᱤᱧᱟ, ᱥᱩᱱᱩᱢ ᱛᱟᱦᱮᱸ ᱠᱟᱱᱟ, ᱵᱮᱥᱚᱱ ᱠᱚ ᱢᱮᱱᱟᱜᱼᱟ ᱚᱱᱟᱛᱮ᱾ ᱛᱤᱱᱟᱹᱜ ᱢᱚᱡᱮ ᱡᱚᱢ ᱫᱟ᱾ ᱦᱮᱸ, ᱵᱤᱴᱤ ᱧᱮᱞᱮ ᱯᱮ ᱛᱤᱱᱟᱹᱜ ᱢᱚᱡᱮ ᱡᱚᱢ ᱫᱟ᱾ ᱴᱷᱤᱠ ᱜᱮᱭᱟ ᱛᱚᱵᱮ ᱜᱟᱛᱮ ᱠᱚ, ᱫᱟᱠᱟ ᱠᱚ ᱱᱚᱜᱼᱚᱭ ᱡᱚᱢ ᱦᱩᱭᱩᱜ ᱠᱟᱱᱟ, ᱱᱚᱜᱼᱚᱭ ᱟᱹᱰᱤ ᱥᱤᱵᱤᱞ᱾ ᱢᱤᱫᱴᱮᱡ ᱜᱮᱞᱮ ᱩᱛᱩᱭᱮᱫᱟ ᱠᱷᱟᱹᱞᱤ, ᱟᱭᱢᱟ ᱫᱤᱱ ᱠᱷᱚᱡ ᱟᱹᱞᱩ ᱜᱮ, ᱵᱟᱹᱱᱩᱜ ᱮᱴᱟᱜ ᱥᱚᱵᱽᱡᱤ ᱠᱚᱢᱟ᱾ ᱟᱨ ᱟᱹᱞᱩ ᱛᱷᱚᱲᱟ ᱜᱟᱱᱤᱧ ᱪᱚᱠᱷᱟᱧ ᱨᱟᱱᱟ, ᱦᱮᱸ ᱵᱤᱴᱤ? ᱩᱫᱩᱜ ᱟᱹᱫᱤᱧ ᱠᱟᱱᱟᱭ᱾ ᱪᱚᱞᱚ ᱛᱚᱵᱮ ᱴᱷᱤᱠ ᱜᱮᱭᱟ ᱜᱟᱛᱮ ᱠᱚ, ᱫᱟᱠᱟ ᱠᱚ ᱡᱚᱢ ᱵᱟᱲᱟ, ᱦᱮᱸ᱾ ᱟᱨ ᱵᱞᱚᱜᱥ ᱵᱷᱤᱰᱤᱭᱳ ᱱᱚᱸᱰᱮ ᱜᱮᱧ ᱢᱩᱪᱟᱹᱫᱮᱫ ᱠᱟᱱᱟ᱾ ᱦᱮᱸ ᱵᱤᱴᱤ? ᱛᱚ ᱜᱟᱛᱮ ᱠᱚ, ᱵᱷᱤᱰᱤᱭᱳ ᱱᱚᱸᱰᱮ ᱜᱮ ᱢᱩᱪᱟᱹᱫᱮᱫ ᱠᱟᱱᱟ᱾ ᱤᱧ ᱟᱥᱟᱧ ᱫᱚᱦᱚ ᱠᱮᱫᱟ ᱠᱩᱥᱤᱭᱟᱜᱼᱟ ᱯᱮ᱾ ᱛᱚ ᱠᱩᱥᱤᱭᱟᱜ ᱠᱷᱟᱡ ᱯᱮ ᱞᱟᱭᱤᱠ, ᱠᱚᱢᱮᱱᱴ, ᱥᱮᱭᱟᱨ ᱯᱮ᱾ ᱳᱭ ᱵᱤᱴᱤ ᱧᱮᱞᱮ ᱢᱮ, ᱩᱭᱩᱝ ᱫᱤᱧ ᱠᱟᱱᱟ ᱚᱸᱰᱮ᱾ ᱠᱩᱥᱤᱭᱟᱜ ᱠᱷᱟᱡ ᱯᱮ, ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ, ᱠᱚᱢᱮᱱᱴ, ᱥᱮᱭᱟᱨ ᱯᱮ ᱟᱨ ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱟᱨ ᱱᱤᱛᱚᱜ ᱫᱚ ᱫᱟᱠᱟ ᱡᱚᱢ ᱵᱟᱲᱟ ᱠᱟᱛᱮ ᱱᱩᱠᱤᱱᱤᱧ ᱡᱟᱹᱯᱤᱫ ᱦᱚᱪᱚ ᱠᱤᱱᱟ᱾ ᱠᱤᱪᱨᱤᱡ ᱵᱟᱹᱧ ᱛᱟᱥᱮ ᱦᱚᱴᱚ ᱟᱠᱟᱫ, ᱪᱷᱟᱹᱫᱽ ᱨᱮ ᱠᱤᱪᱨᱤᱡ ᱛᱟᱥᱮᱧ ᱪᱟᱞᱟᱜᱼᱟ᱾ ᱴᱷᱤᱠ ᱜᱮᱭᱟ ᱛᱚᱵᱮ ᱜᱟᱛᱮ ᱠᱚ, ᱵᱟᱭ ᱵᱟᱭ᱾ ᱯᱷᱤᱨ ᱱᱟᱣᱟᱱᱟᱜ ᱵᱞᱚᱜᱥ ᱨᱮᱵᱚᱱ ᱧᱟᱯᱟᱢᱟ᱾